ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱷᱟᱥᱚᱱᱮ ᱢᱤᱛᱟᱹᱧ ᱠᱟᱱᱟ᱾ ᱩᱱᱟᱹᱜ ᱢᱚᱡᱽ ᱥᱚᱢᱟᱡᱽ ᱨᱮ ᱠᱟᱛᱷᱟᱧ ᱨᱚᱲ ᱮᱫᱟ, ᱱᱩᱭ ᱵᱷᱟᱥᱚᱱᱮ ᱢᱤᱛᱟᱹᱧ ᱠᱟᱱᱟ᱾ ᱟᱪᱪᱷᱟ, ᱧᱩ ᱠᱟᱫᱟ ᱜᱚᱢᱠᱮ? ᱵᱟᱹᱧ ᱧᱩ᱾ ᱧᱩ ᱠᱟᱫᱟᱭ᱾ ᱪᱮᱫᱟᱜ ᱚᱱᱠᱟ ᱥᱚᱢᱟᱡᱽᱫᱟᱨᱤ ᱦᱚᱲ ᱛᱟᱦᱮᱱ ᱠᱷᱟᱱ ᱩᱱᱤ ᱫᱚ ᱚᱱᱠᱟ ᱵᱟᱭ ᱤᱭᱟᱹ, ᱟᱹᱰᱤᱢ ᱵᱷᱟᱥᱚᱱ ᱫᱟ᱾ ᱟᱢ ᱦᱚᱲ ᱠᱟᱱᱟᱢ, ᱢᱟᱹᱡᱷᱤ ᱛᱷᱟᱱ ᱨᱮ ᱪᱮᱫ ᱟᱭᱳ ᱦᱚᱲ, ᱟᱭᱳ ᱦᱚᱲ ᱪᱮᱫᱟᱜ ᱫᱟᱹᱲ ᱠᱮᱫ ᱢᱮᱭᱟ? ᱚᱱᱟ ᱫᱚ ᱪᱮᱫ ᱟᱢ ᱯᱟᱹᱣᱨᱟᱹᱢ ᱧᱩᱭᱮᱫᱟ ᱞᱟᱹᱲᱤᱭᱚᱴ? ᱦᱮᱸ, ANH news Santhal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱠᱟᱹᱴᱷᱤᱭᱟᱹᱨ ᱡᱮᱞᱟ, ᱯᱷᱟᱞᱠᱟ ᱵᱞᱚᱠ ᱜᱮᱛᱚ ᱯᱟᱲᱟᱜ ᱠᱟᱱᱟ᱾ ᱟᱨ ᱛᱷᱟᱱᱟ ᱦᱚᱸ ᱯᱷᱟᱞᱠᱟ ᱜᱮ, ᱟᱨ ᱟᱹᱛᱩ ᱧᱩᱛᱩᱢ ᱫᱚ ᱪᱮᱫ? ᱵᱷᱟᱵᱽᱱᱤ᱾ ᱵᱷᱟᱵᱽᱱᱤ᱾ ᱟᱨ ᱱᱚᱰᱮ ᱜᱮ ᱱᱤᱭᱟᱹ ᱟᱹᱛᱩ ᱠᱩᱞᱦᱤ ᱛᱟᱞᱟ ᱨᱮ ᱦᱤᱱᱟᱹᱧᱟ᱾ ᱟᱨ ᱱᱤᱭᱟᱹ ᱫᱚᱯᱮ ᱧᱮᱞᱮᱫ ᱠᱟᱱ ᱢᱤᱫᱴᱮᱱ ᱢᱟᱹᱡᱷᱤ ᱛᱷᱟᱱ ᱠᱟᱱᱟ᱾ ᱢᱟᱹᱡᱷᱤ ᱛᱷᱟᱱ ᱤᱥᱞᱤᱭᱮ ᱤᱧ ᱩᱫᱩᱜ ᱮᱫᱟ, ᱦᱟᱨᱮᱠ ᱟᱹᱛᱩ ᱪᱟᱞᱟᱣ ᱠᱟᱛᱮ, ᱡᱮ ᱱᱤᱭᱟᱹ ᱢᱤᱫᱴᱮᱱ ᱟᱵᱚᱣᱟᱜ ᱵᱤᱠᱟᱥ ᱠᱮ ᱡᱟᱹᱨᱤᱭᱟ ᱠᱟᱱ ᱛᱟᱵᱚᱱᱟ᱾ ᱱᱤᱭᱟᱹ ᱛᱮᱜᱮ ᱟᱵᱚ ᱦᱚᱲ ᱦᱚᱸᱵᱚᱱ ᱥᱟᱱᱛᱟᱲ ᱵᱚᱱ ᱞᱮᱠᱷᱟᱜ ᱠᱟᱱ ᱠᱷᱟᱡ ᱫᱚ ᱱᱤᱭᱟᱹ ᱢᱟᱹᱡᱷᱤ ᱛᱷᱟᱱ ᱛᱮᱜᱮ᱾ ᱤᱥᱞᱤᱭᱮ ᱤᱧ ᱫᱚ ᱡᱟᱭᱜᱟ ᱡᱟᱭᱜᱟ ᱨᱮ ᱤᱧ ᱩᱫᱩᱜ ᱮᱫᱟ ᱢᱟᱹᱡᱷᱤ ᱛᱷᱟᱱ᱾ ᱱᱤᱭᱟᱹ ᱪᱮᱫᱟᱜ ᱟᱵᱚ ᱵᱤᱠᱟᱥ ᱨᱮᱭᱟᱜ ᱡᱟᱹᱨᱤᱭᱟ ᱠᱟᱱᱟ, ᱟᱜᱮ ᱵᱟᱲᱦᱟᱣ ᱨᱮᱭᱟᱜ ᱡᱟᱹᱨᱤᱭᱟ ᱠᱟᱱᱟ᱾ ᱟᱫᱚ ᱱᱩᱭ ᱡᱮ ᱢᱟᱹᱡᱷᱤ ᱵᱟᱵᱟ ᱢᱮᱱᱟᱭ, ᱱᱩᱭ ᱢᱤᱫ ᱵᱟᱨ ᱠᱟᱛᱷᱟ ᱵᱚᱱ ᱠᱩᱞᱤᱭᱮᱭᱟ ᱱᱤᱭᱟᱹ ᱢᱟᱹᱡᱷᱤ ᱛᱷᱟᱱ ᱵᱟᱨᱮᱛᱮ, ᱥᱮ ᱟᱹᱛᱩ ᱴᱚᱞᱟ ᱨᱮᱱᱟᱜ ᱠᱟᱛᱷᱟ ᱦᱚᱸ ᱪᱮᱫ ᱞᱮᱠᱟ ᱱᱩᱠᱩᱣᱟᱜ ᱡᱚ ᱟᱹᱨᱤᱪᱟᱹᱞᱤ ᱠᱟᱱ, ᱥᱟᱹᱦᱤ ᱜᱮᱛᱟ ᱠᱚᱣᱟ ᱥᱮ ᱜᱟᱞᱟᱛ, ᱚᱱᱟ ᱦᱤᱥᱟᱹᱵ ᱛᱮᱵᱚᱱ ᱜᱟᱞᱢᱟᱨᱟᱣᱟ᱾ ᱢᱟ ᱛᱚᱵᱮ, ᱡᱚᱦᱟᱨ ᱜᱮ ᱢᱟᱹᱡᱷᱤ ᱵᱟᱵᱟ᱾ ᱡᱚᱦᱟᱨ ᱜᱮ᱾ ᱪᱮᱫ ᱟᱵᱮᱱᱟᱜ ᱧᱩᱛᱩᱢ ᱪᱮᱫ ᱠᱟᱱᱟ? ᱢᱟᱨᱟᱝ ᱦᱮᱢᱵᱨᱚᱢ᱾ ᱢᱟᱨᱟᱝ ᱦᱮᱢᱵᱨᱚᱢ᱾ ᱴᱷᱤᱠ, ᱟᱹᱰᱤ ᱱᱟᱯᱟᱭ ᱠᱟᱛᱷᱟ᱾ ᱡᱚ ᱱᱤᱭᱟᱹ ᱢᱟᱹᱡᱷᱤ ᱛᱷᱟᱱ ᱢᱮᱱᱟᱜᱼᱟ, ᱛᱤᱱᱟᱹᱜ ᱟᱢ ᱟᱛᱳ ᱨᱮᱱ ᱢᱚᱬᱮ ᱦᱚᱲ ᱠᱚ ᱜᱚᱲᱚᱢ ᱠᱟᱱᱟ ᱥᱮ ᱵᱟᱠᱚ ᱜᱚᱲᱚᱢ ᱠᱟᱱᱟ? ᱢᱚᱬᱮ ᱦᱚᱲ ᱫᱚ ᱡᱮᱭᱥᱮ ᱠᱤ ᱱᱚᱝᱠᱟᱭᱮᱱᱟ, ᱱᱚᱣᱟ ᱫᱚ ᱤᱧ ᱢᱚᱛᱚᱡ ᱛᱮ ᱱᱤᱱᱟᱹᱜ ᱜᱟᱱᱤᱧ ᱠᱩᱨᱩᱢᱩᱴᱩ ᱟᱠᱟᱫᱟ᱾ ᱟᱹᱰᱤ ᱥᱟᱨᱦᱟᱣ᱾ ᱢᱚᱬᱮ ᱦᱚᱲ ᱫᱚᱧ ᱢᱮᱱ ᱵᱟᱲᱟᱣᱟᱫ ᱠᱚᱣᱟ, ᱪᱟᱸᱫᱟ ᱵᱷᱤᱨᱤ ᱫᱮᱱ ᱮᱢᱚᱜ ᱯᱮ, ᱡᱟ ᱜᱮᱯᱮ ᱢᱚᱫᱚᱛᱚᱜ, ᱤᱱᱟᱹᱜ ᱜᱟᱱ ᱞᱟᱹᱜᱤᱫ ᱛᱮ ᱵᱟᱠᱚ ᱢᱚᱫᱚᱛ ᱞᱮᱱ ᱛᱮ, ᱱᱚᱜᱼᱚᱭ ᱱᱤᱱᱟᱹᱜ ᱜᱟᱱ ᱫᱚ ᱤᱧ ᱢᱚᱛᱚᱡ ᱛᱮᱜᱮᱧ ᱦᱤᱢᱢᱚᱛ ᱟᱠᱟᱫᱼᱟ᱾ ᱟᱫᱚ ᱚᱱᱠᱟ ᱜᱮ ᱩᱱᱠᱩ ᱢᱩᱥᱤᱵᱚᱛ ᱯᱟᱲᱟᱣ ᱤᱫᱤᱭᱫᱤᱧ ᱠᱷᱟᱡ ᱫᱚ ᱱᱤᱱᱟᱹᱜ ᱜᱟᱱ ᱨᱟᱠᱟᱵ ᱠᱟᱛᱮᱧ ᱛᱷᱤᱨ ᱟᱠᱟᱱᱟ᱾ ᱟᱪᱪᱷᱟ, ᱱᱤᱭᱟᱹ ᱫᱚ ᱟᱵᱮᱱ ᱜᱮᱵᱮᱱ ᱨᱟᱠᱟᱵ ᱠᱟᱫᱟ, ᱤᱱᱟᱹᱜ ᱜᱟᱱ ᱫᱚ ᱡᱮ ᱤᱴᱟᱹ ᱫᱚᱵᱮᱱ ᱪᱟᱸᱫᱳ ᱟᱠᱟᱫ ᱫᱚ ᱟᱵᱮᱱ ᱜᱮ? ᱟᱪᱪᱷᱟ, ᱱᱚᱛᱮᱧ ᱦᱤᱡᱩᱜ ᱱᱟᱥᱮ ᱱᱤᱭᱟᱹ ᱟᱵᱮᱱᱟᱜ ᱧᱮᱞ ᱦᱚᱸ ᱧᱮᱞᱚᱜ ᱱᱟᱥᱮ ᱱᱤᱭᱟᱹ ᱢᱟᱹᱡᱷᱤ ᱛᱷᱟᱱ᱾ ᱟᱨ ᱵᱟᱠᱚ ᱮᱢ ᱠᱟᱱᱟ, ᱪᱟᱸᱫᱟ ᱜᱮ ᱵᱟᱠᱚ ᱮᱢᱚᱜ ᱠᱟᱱᱟ᱾ ᱦᱮᱸ, ᱤᱱᱟᱹ ᱯᱨᱚᱵᱞᱮᱢ ᱠᱟᱱ ᱜᱮᱭᱟ ᱟᱵᱚᱣᱟᱜ ᱟᱹᱛᱩ ᱚᱲᱟᱜ ᱨᱮ, ᱵᱚᱞᱮ ᱢᱟᱹᱡᱷᱤ ᱵᱟᱵᱟ ᱵᱟᱵᱚᱱ ᱜᱚᱲᱚᱣᱟᱭᱟ, ᱤᱥᱞᱤᱭᱮ ᱟᱵᱚᱣᱟᱜ ᱢᱟᱹᱡᱷᱤ ᱛᱷᱟᱱ ᱫᱚ ᱱᱤᱝᱠᱟ ᱦᱮᱱᱟᱜᱼᱟ᱾ ᱟᱨ ᱫᱤᱠᱩ ᱠᱚᱣᱟᱜ ᱯᱩᱥᱤ ᱠᱚᱣᱟᱜ ᱯᱮ ᱧᱮᱞ ᱛᱟᱠᱚᱣᱟ, ᱡᱟᱭᱜᱟ ᱡᱟᱭᱜᱟ ᱨᱮ ᱠᱚᱱᱟ ᱠᱚᱱᱟ ᱨᱮ ᱢᱟᱹᱡᱷᱤ ᱡᱟᱦᱟᱸ ᱢᱚᱱᱫᱤᱨ ᱯᱮ ᱧᱮᱞ ᱛᱟᱠᱚᱣᱟ, ᱟᱭᱢᱟ ᱞᱮᱠᱟᱱ ᱩᱱᱠᱩᱣᱟᱜ ᱡᱚ ᱢᱮᱱᱟᱜᱼᱟ, ᱟᱜᱮ ᱵᱟᱲᱦᱟᱣ ᱨᱮᱱᱟᱜ ᱡᱟᱹᱨᱤᱭᱟ ᱦᱮᱱᱟᱜᱼᱟ, ᱚᱱᱟ ᱯᱮ ᱧᱮᱞ ᱛᱟᱠᱚᱣᱟ᱾ ᱢᱚᱱᱫᱤᱨ ᱦᱩᱭᱱᱟ, ᱟᱨ ᱱᱤᱭᱟᱹ ᱦᱚᱱᱩᱢᱟᱱ ᱡᱟᱭᱜᱟ ᱟᱥᱛᱷᱟᱱ ᱦᱩᱭᱱᱟ, ᱪᱮᱫ ᱠᱚᱪᱚ ᱢᱮᱱᱟᱜ ᱛᱟᱠᱚᱣᱟ᱾ ᱞᱮᱠᱤᱱ ᱟᱵᱚᱣᱟᱜ ᱡᱚ ᱢᱮᱱ ᱢᱟᱹᱡᱷᱤ ᱛᱷᱟᱱ ᱠᱟᱱᱟ, ᱵᱚᱱ ᱰᱷᱤᱞᱟᱹᱣ ᱠᱟᱜ ᱠᱟᱱᱟ᱾ ᱱᱤᱭᱟᱹ ᱟᱵᱚ ᱵᱩᱡᱷᱟᱹᱣ ᱡᱟᱹᱨᱩᱨᱤ ᱠᱟᱱᱟ ᱟᱵᱚ ᱥᱚᱢᱟᱡᱽ ᱨᱮ᱾ ᱱᱤᱭᱟᱹ ᱪᱮᱫ ᱠᱟᱱᱟ? ᱱᱤᱭᱟᱹ ᱢᱟᱹᱡᱷᱤ ᱛᱷᱟᱱ, ᱱᱤᱭᱟᱹ ᱵᱩᱡᱷᱟᱹᱣ ᱮᱱᱟ ᱡᱮ ᱥᱮᱫᱟᱭ ᱠᱷᱚᱱ ᱡᱩᱜᱽ ᱡᱩᱜᱽ ᱠᱷᱚᱱ ᱡᱮ ᱟᱵᱚᱨᱮᱱ ᱦᱟᱯᱲᱟᱢ ᱠᱚ ᱵᱟᱧᱪᱟᱣ ᱟᱹᱜᱩ ᱟᱠᱟᱫ, ᱱᱤᱭᱟᱹ ᱵᱟᱵᱚᱱ ᱰᱷᱤᱞᱟᱹᱣ ᱜᱤᱰᱤ ᱠᱟᱜ ᱠᱟᱱᱟ᱾ ᱟᱫᱚ ᱟᱵᱚ ᱞᱮᱠᱟᱱ ᱞᱚᱲᱡᱚᱱ ᱟᱨ ᱵᱚᱠᱟ ᱫᱚ ᱚᱠᱚᱭ ᱠᱟᱱᱟ ᱠᱚ? ᱟᱫᱚ ᱱᱤᱭᱟᱹ ᱵᱟᱨᱮᱛᱮ ᱱᱤᱛᱚᱜ ᱥᱚᱢᱟᱡᱽ ᱨᱮᱱ ᱦᱚᱲ ᱪᱮᱫ ᱮᱢ ᱢᱮᱛᱟᱣ ᱠᱚᱣᱟ? ᱱᱤᱭᱟᱹ ᱤᱭᱩᱴᱩᱵᱽ ᱢᱟᱫᱽᱫᱷᱚᱢ ᱥᱮ ᱱᱤᱭᱟᱹ ANH news ᱢᱟᱫᱽᱫᱷᱚᱢ ᱛᱮ ᱪᱮᱫ ᱮᱢ ᱢᱮᱛᱟᱢ ᱢᱮᱱᱫᱟ? ᱢᱮᱱᱮᱫ ᱜᱤᱭᱟᱹᱧ ᱛᱮᱧ ᱢᱮᱛᱟᱹᱧ ᱢᱚᱫᱚᱛᱚᱜ ᱯᱮ ᱛᱟᱵᱚᱱ, ᱱᱚᱣᱟ ᱵᱚᱱ ᱯᱩᱨᱟᱹᱣ ᱜᱚᱫ ᱠᱟᱜᱼᱟ᱾ ᱟᱫᱚ ᱵᱟᱠᱚ ᱚᱫᱷᱟᱱᱚᱜ ᱠᱟᱱᱟ, ᱪᱟᱸᱫᱟ ᱵᱷᱤᱨᱤ ᱜᱮ ᱵᱟᱠᱚ ᱮᱢᱚᱜ ᱠᱟᱱ ᱠᱷᱟᱱ ᱪᱮᱫ ᱤᱧ ᱢᱮᱱᱟ? ᱟᱜᱟᱨ ᱱᱤᱛᱚᱜ ᱱᱤᱭᱟᱹ ᱠᱟᱛᱷᱟ ᱱᱤᱭᱟᱹ ᱵᱷᱤᱰᱤᱭᱳ ᱨᱮᱧ ᱢᱮᱱᱫᱟ, ᱯᱟᱥᱮᱡ ᱵᱟᱠᱚ ᱮᱸᱫᱽᱨᱮ ᱵᱮᱱᱟ ᱟᱛᱳ ᱨᱮᱱ? ᱪᱮᱫ ᱠᱚ ᱮᱸᱫᱽᱨᱮᱜᱼᱟ? ᱪᱮᱫ ᱠᱚ ᱮᱸᱫᱽᱨᱮᱜᱼᱟ? ᱤᱧ ᱢᱟ ᱟᱭᱢᱟ ᱫᱚᱢ ᱠᱩᱞᱦᱤ ᱫᱩᱲᱩᱵ ᱤᱧ ᱫᱩᱲᱩᱵ ᱠᱮᱫ ᱠᱚᱣᱟ, ᱫᱩᱲᱩᱵ ᱠᱟᱛᱮᱧ ᱵᱤᱱᱛᱤ ᱵᱟᱲᱟᱣᱟᱫ ᱠᱚᱣᱟ, ᱵᱟᱠᱚ ᱤᱭᱟᱹᱜ ᱠᱟᱱᱟ᱾ ᱪᱟᱸᱫᱟ ᱵᱷᱤᱨᱤ ᱜᱮ ᱵᱟᱠᱚ ᱮᱢᱚᱜ ᱠᱟᱱ ᱠᱷᱟᱱ ᱪᱮᱫ ᱤᱧ ᱢᱮᱱᱟ? ᱟᱫᱚ ᱤᱱᱟᱹᱜ ᱜᱟᱱ ᱤᱧ ᱢᱚᱛᱚ ᱛᱮᱧ ᱦᱤᱢᱢᱚᱛ ᱠᱟᱫᱟ᱾ ᱟᱫᱚ ᱱᱤᱭᱟᱹ ᱫᱚ ᱮᱱᱛᱮ ᱚᱱᱠᱟ ᱮᱢᱟᱨᱡᱮᱱᱥᱤ ᱨᱮ ᱡᱟᱦᱟᱸ ᱴᱷᱮᱡ ᱯᱟᱲᱟᱣᱟᱹᱧ ᱠᱟᱱ ᱠᱷᱟᱱ ᱱᱤᱭᱟᱹ ᱛᱮᱧ ᱤᱭᱟᱹᱣ ᱠᱟᱱᱟ ᱢᱚᱡᱽᱵᱩᱨ ᱨᱮ᱾ ᱟᱪᱪᱷᱟ, ᱱᱚᱰᱮᱱ ᱠᱚ ᱠᱚᱲᱟ ᱠᱚᱧ ᱠᱩᱞᱤ ᱠᱚᱣᱟ ᱡᱮ ᱵᱚᱞᱮ ᱥᱟᱹᱦᱤ ᱜᱮ ᱢᱟᱹᱡᱷᱤ ᱵᱟᱵᱟᱭ ᱢᱮᱱᱫᱟ ᱥᱮ ᱜᱟᱞᱟᱛ? ᱟᱨ ᱠᱚᱲᱟ ᱜᱮ ᱵᱟᱹᱧ ᱧᱮᱞᱮᱫ ᱠᱚᱣᱟ᱾ ᱟᱪᱪᱷᱟ, ᱚᱱᱛᱮ ᱢᱤᱫᱴᱮᱱ ᱠᱚᱲᱟ ᱢᱮᱱᱟᱭᱟ, ᱯᱟᱥᱮᱡ ᱮ ᱞᱟᱹᱭ ᱫᱟᱲᱮᱭᱟᱜ᱾ ᱡᱚᱦᱟᱨ ᱜᱮ ᱜᱚᱢᱠᱮ, ᱪᱮᱫ ᱧᱩᱛᱩᱢ ᱠᱟᱱ ᱛᱟᱵᱮᱱᱟ? ᱥᱨᱤᱞᱟᱞ ᱦᱟᱸᱥᱫᱟ᱾ ᱟᱪᱪᱷᱟ, ᱪᱮᱫ ᱢᱟᱹᱡᱷᱤ ᱵᱟᱵᱟᱭ ᱢᱮᱱᱮᱫ ᱠᱟᱱ ᱥᱟᱹᱦᱤ ᱜᱮ ᱨᱚᱲ ᱮᱫᱟ? ᱥᱟᱹᱦᱤ ᱜᱮᱛᱟᱭᱟ᱾ ᱥᱟᱹᱦᱤ ᱜᱮᱛᱟᱭᱟ᱾ ᱟᱵᱮᱱ ᱞᱟᱹᱭ ᱵᱮᱱ ᱜᱚᱢᱠᱮ᱾ ᱦᱮᱸ, ᱢᱟᱹᱡᱷᱤ ᱵᱟᱵᱟ ᱫᱚ ᱥᱟᱹᱦᱤ ᱜᱮᱭᱟ, ᱦᱚᱲ ᱦᱚᱸ ᱵᱟᱠᱚ ᱡᱟᱢᱟᱜ ᱠᱟᱱᱟ, ᱵᱚᱞᱟᱣᱮᱫ ᱠᱚ ᱨᱮᱦᱚᱸ ᱠᱩᱞᱦᱤ ᱫᱩᱲᱩᱵ᱾ ᱴᱷᱤᱠ, ᱴᱷᱤᱠ, ᱴᱷᱤᱠ᱾ ᱟᱹᱰᱤ ᱱᱟᱯᱟᱭ ᱠᱟᱛᱷᱟᱭ ᱢᱮᱱ ᱠᱮᱫᱟ, ᱵᱚᱞᱮ ᱵᱚᱞᱟᱭᱮᱫ ᱠᱚ ᱨᱮᱦᱚᱸ ᱠᱩᱞᱦᱤ ᱫᱩᱲᱩᱵ ᱦᱚᱲ ᱵᱟᱠᱚ ᱡᱟᱢᱟᱜ ᱠᱟᱱᱟ᱾ ᱟᱪᱪᱷᱟ, ᱟᱭᱳ ᱡᱚᱱᱟᱧ ᱠᱩᱞᱤ ᱠᱚᱣᱟ, ᱦᱤᱡᱩᱜ ᱢᱮ ᱱᱚᱛᱮ ᱠᱮᱢᱮᱨᱟᱢᱮᱱ᱾ ᱟᱞᱚᱯᱮ ᱫᱟᱹᱲᱟ, ᱟᱞᱚᱯᱮ ᱞᱟᱡᱟᱜᱼᱟ, ᱟᱞᱚᱯᱮ ᱞᱟᱡᱟᱜᱼᱟ᱾ ᱩᱱᱟᱹᱜ ᱢᱚᱡᱽ ᱠᱟᱛᱷᱟ ᱟᱯᱮ ᱛᱟᱞᱟᱨᱤᱧ ᱥᱚᱫᱚᱨ ᱫᱟ᱾ ᱟᱯᱮ ᱠᱟᱛᱷᱟ ᱨᱮ ᱩᱱᱟᱹᱜ ᱢᱚᱡᱽ ᱠᱟᱛᱷᱟᱧ ᱥᱚᱫᱚᱨ ᱫᱟ, ᱞᱮᱠᱤᱱ ᱟᱯᱮ ᱫᱟᱹᱲ ᱯᱮ ᱠᱳᱥᱤᱥ ᱫᱟ᱾ ᱟᱫᱚ ᱱᱤᱭᱟᱹ ᱛᱷᱚᱲᱟ ᱟᱵᱚ ᱦᱚᱲ ᱵᱚᱱ ᱛᱟᱭᱱᱚᱢ ᱵᱟᱲᱟᱭ ᱠᱟᱱᱟ᱾ ᱡᱟᱦᱟᱸᱭ ᱜᱮ ᱫᱚ ᱵᱟᱝ, ᱩᱱᱤ ᱜᱮ ᱫᱚ ᱵᱟᱝ, ᱤᱧ ᱫᱚ ᱡᱟᱦᱟᱱᱟᱜ ᱵᱟᱹᱲᱤᱡ ᱥᱟᱣᱟᱞ ᱫᱚ ᱵᱟᱹᱧ ᱠᱩᱞᱤ ᱯᱮᱭᱟ᱾ ᱠᱷᱟᱹᱞᱤ ᱪᱮᱫ ᱞᱮᱠᱟ ᱦᱟᱹᱱᱤ ᱜᱚᱢᱠᱮᱭ ᱢᱮᱱ ᱠᱮᱫ ᱞᱮᱭᱟ, ᱥᱟᱹᱦᱤ ᱠᱟᱛᱷᱟᱭ ᱢᱮᱱ ᱮᱫᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱟᱵᱮᱱ ᱦᱚᱸ ᱦᱤᱡᱩᱜ ᱠᱟᱱᱟ ᱦᱟᱸᱜ᱾ ᱛᱚᱵᱮ ᱡᱚᱦᱟᱨ ᱜᱮ ᱜᱚᱢᱠᱮ ᱟᱭᱳ᱾ ᱦᱮᱸ, ᱟᱵᱮᱱᱟᱜ ᱩᱯᱨᱩᱢ ᱞᱟᱹᱭ ᱵᱮᱱ᱾ ᱥᱟᱹᱨᱤᱭᱟᱜ ᱜᱮ ᱵᱟᱨ ᱯᱮ ᱫᱷᱟᱣ ᱡᱟᱢᱟ ᱵᱟᱲᱟ ᱠᱮᱫ ᱠᱚᱣᱟ, ᱵᱟᱠᱚ ᱡᱟᱢᱟᱜ ᱠᱟᱱᱟ, ᱡᱟᱢᱟ ᱠᱟᱛᱮ ᱦᱚᱸ ᱠᱚ ᱵᱟᱠᱚ ᱯᱚᱭᱥᱟ ᱠᱚ ᱵᱟᱠᱚ ᱮᱢᱚᱜ ᱠᱟᱱᱟ᱾ ᱛᱚ ᱢᱟᱹᱡᱷᱤ ᱵᱟᱵᱟᱭ ᱢᱮᱱ ᱠᱮᱫᱟ, ᱤᱧ ᱱᱤᱛᱚᱜ ᱤᱧ ᱨᱟᱠᱟᱵ ᱟᱠᱟᱫ ᱞᱮᱜᱮ᱾ ᱟᱪᱪᱷᱟ᱾ ᱟᱫᱚ ᱨᱟᱠᱟᱵ ᱨᱟᱠᱟᱵ ᱛᱮ ᱤᱱᱠᱟ ᱜᱮ ᱪᱮᱫ ᱪᱚ ᱯᱟᱲᱟᱣ ᱫᱮ ᱠᱷᱟᱡ ᱢᱩᱥᱤᱵᱚᱛ ᱟᱹᱭᱠᱟᱹᱣ ᱠᱟᱫᱟᱭ᱾ ᱟᱪᱪᱷᱟ, ᱟᱸᱡᱚᱢ ᱠᱮᱫᱟ ᱱᱚᱛᱮ᱾ ᱟᱪᱪᱷᱟ ᱢᱟᱹᱭ, ᱟᱢ ᱞᱟᱹᱭ ᱢᱮᱥᱮ, ᱥᱟᱹᱦᱤ ᱜᱮ ᱢᱮᱱᱫᱟ ᱢᱟᱹᱡᱷᱤ ᱵᱟᱵᱟ? ᱦᱮᱸ, ᱥᱟᱹᱦᱤ ᱜᱮ᱾ ᱥᱟᱹᱦᱤ ᱜᱮ ᱢᱮᱱᱫᱟ᱾ ᱱᱟᱥᱮ ᱦᱮᱡ ᱧᱚᱜ, ᱥᱟᱴᱷᱟ ᱧᱚᱜᱚᱜ ᱢᱮ ᱱᱤᱭᱟᱹ ᱛᱮ᱾ ᱥᱟᱹᱦᱤ ᱜᱮ᱾ ᱥᱟᱹᱦᱤ ᱜᱮ ᱢᱮᱱᱫᱟ᱾ ᱟᱢ ᱫᱤᱫᱤ? ᱦᱮᱸ, ᱥᱟᱹᱦᱤ ᱜᱮ ᱢᱮᱱᱫᱟ᱾ ᱡᱚᱛᱚ ᱠᱚ ᱢᱮᱱᱫᱟ ᱥᱟᱹᱦᱤ ᱜᱮ, ᱥᱟᱹᱦᱤ ᱜᱮ, ᱞᱮᱠᱤᱱ ᱟᱵᱚ ᱟᱛᱳ ᱨᱮᱱ ᱴᱚᱞᱟ ᱨᱮᱱ ᱛᱤᱨᱮᱠᱚ ᱵᱩᱡᱷᱟᱹᱣᱟ? ᱤᱥᱞᱤᱭᱮ ᱤᱧ ᱱᱤᱭᱟᱹ ᱵᱷᱤᱰᱤᱭᱳᱧ ᱩᱫᱩᱜ ᱮᱫᱟ ᱥᱮ ᱱᱤᱭᱟᱹ ᱠᱩᱞᱦᱤᱧ ᱩᱫᱩᱜ ᱮᱫᱟ, ᱵᱚᱞᱮ ᱟᱵᱚ ᱟᱛᱳ ᱥᱚᱢᱟᱡᱽ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ, ᱟᱨ ᱠᱚ ᱥᱳᱪᱟᱣ ᱫᱟᱲᱮᱭᱟᱜᱼᱟ, ᱥᱟᱹᱦᱤ ᱜᱮ ᱤᱧ ᱜᱟᱞᱟᱛ ᱤᱧ ᱨᱚᱲ ᱮᱫᱟ ᱥᱮ ᱢᱟᱹᱡᱷᱤ ᱵᱟᱵᱟ ᱜᱟᱞᱟᱛ ᱮ ᱨᱚᱲ ᱮᱫᱟ᱾ ᱟᱵᱮᱱ ᱞᱟᱹᱭ ᱵᱮᱱ ᱥᱮ ᱜᱚᱢᱠᱮ᱾ ᱱᱤᱭᱟᱹ ᱢᱟᱹᱡᱷᱤ ᱛᱷᱟᱱ ᱵᱮᱱᱟᱣ ᱡᱟᱹᱨᱩᱨᱤᱭᱟ ᱥᱮ ᱵᱟᱝ ᱵᱮᱱᱟᱣ ᱡᱟᱹᱨᱩᱨᱤᱭᱟ? ᱟᱹᱰᱤ ᱦᱟᱹᱠᱤᱠᱟᱛ ᱵᱟᱛ ᱠᱟᱱᱟ᱾ ᱦᱟᱹᱠᱤᱠᱟᱛ ᱜᱮᱭᱟ? ᱟᱨ ᱪᱮᱫᱟᱜ ᱯᱮ ᱵᱮᱱᱟᱣ ᱮᱫᱟ ᱟᱫᱚ? ᱚᱱᱮ ᱚᱱᱛᱮ ᱥᱚᱢᱟᱡᱽ ᱨᱮ ᱚᱱᱠᱟ ᱟᱯᱥᱤ ᱨᱮᱸᱜᱮᱡ ᱠᱚ, ᱨᱮᱸᱜᱮᱡ ᱦᱚᱲ ᱟᱸᱡᱚᱢ ᱢᱮ ᱜᱚᱢᱠᱮ, ᱯᱟᱱ ᱵᱤᱲᱤᱢ ᱧᱩᱭᱫᱟ, ᱦᱟᱺᱰᱤ ᱯᱟᱹᱣᱨᱟᱹᱢ ᱧᱩᱭᱫᱟ, ᱦᱮᱸ᱾ ᱞᱮᱠᱤᱱ 10 ᱴᱟᱠᱟ ᱦᱟᱯᱛᱟ ᱯᱤᱪᱷᱤ ᱪᱮᱫ ᱵᱟᱢ ᱮᱢ ᱫᱟᱲᱮᱭᱟᱜ ᱠᱟᱱᱟ ᱨᱮ? ᱚᱱᱟ ᱨᱮᱫᱚ ᱚᱱᱛᱮ ᱱᱚᱜᱼᱚ ᱱᱚᱝᱠᱟ ᱫᱤᱥᱟᱹ ᱦᱤᱲᱤᱧ ᱛᱮ᱾ ᱟᱵᱮᱱ ᱦᱚᱸᱛᱚ ᱯᱟᱹᱣᱨᱟᱹ ᱵᱮᱱ ᱧᱩ ᱟᱠᱟᱫ ᱜᱮᱭᱟ, ᱵᱟᱝ? ᱦᱮᱸ ᱫᱚ᱾ ᱦᱮᱸ, ᱤᱱᱟᱹ ᱯᱨᱚᱵᱞᱮᱢ ᱠᱟᱱᱟ, ᱯᱟᱹᱣᱨᱟᱹ ᱧᱩᱭᱟᱹᱧ, ᱴᱷᱤᱠ? ᱡᱟᱦᱟᱸᱭ ᱞᱮᱠᱤᱱ ᱵᱟᱹᱧ ᱮᱢ ᱫᱟᱲᱮᱭᱟᱭᱟ᱾ ᱡᱟᱦᱟᱸ, ᱦᱳᱭ᱾ ᱟᱜᱟᱨ ᱱᱤᱭᱟᱹ ᱧᱩᱛᱩᱢ ᱛᱮ ᱟᱢ, ᱟᱜᱟᱨ ᱱᱤᱭᱟᱹ ᱢᱟᱹᱡᱷᱤ ᱛᱷᱟᱱ ᱧᱩᱛᱩᱢ ᱛᱮ ᱯᱚᱭᱥᱟ 1 ᱴᱟᱠᱟ ᱦᱚᱸᱢ ᱫᱟᱱ ᱫᱟ ᱵᱟᱝ, ᱟᱢ ᱞᱟᱹᱜᱤᱫ ᱟᱹᱰᱤ ᱵᱟᱹᱲᱦᱤᱭᱟᱹ ᱠᱟᱛᱷᱟ ᱠᱟᱱᱟ᱾ ᱪᱮᱫᱟᱜ ᱱᱤᱭᱟᱹ ᱵᱤᱠᱟᱥ ᱠᱟᱱᱟ, ᱵᱤᱠᱟᱥ ᱡᱟᱹᱨᱤᱭᱟ ᱠᱟᱱᱟ ᱱᱤᱛ ᱛᱟᱵᱚᱱᱟ, ᱥᱮ ᱵᱟᱝ? ᱥᱮ ᱜᱟᱞᱟᱛ ᱤᱧ ᱨᱚᱲ ᱫᱟ? ᱮᱠᱫᱚᱢ ᱥᱟᱹᱦᱤ, ᱥᱟᱹᱦᱤ ᱠᱟᱛᱷᱟ ᱟᱨ ᱫᱮᱞᱟ ᱦᱟᱱᱛᱮ, ᱟᱨ ᱦᱟᱱᱛᱮ ᱯᱚᱪᱷᱤᱢ ᱥᱮᱫ ᱵᱚᱱ ᱧᱮᱞ ᱞᱮᱠᱚ ᱜᱮ᱾ ᱟᱨ ᱞᱟᱹᱴᱩ ᱜᱚ ᱥᱟᱹᱦᱤ ᱜᱮ ᱢᱮᱱᱫᱟ, ᱤᱭᱟᱹ ᱢᱟᱹᱡᱷᱤ ᱵᱟᱵᱟ ᱫᱚ? ᱥᱟᱹᱦᱤ ᱜᱮ, ᱥᱟᱹᱦᱤ ᱠᱟᱛᱷᱟ᱾ ᱪᱮᱫ ᱯᱮ ᱜᱚᱲᱚᱣᱟᱭ ᱠᱟᱱᱟ ᱟᱫᱚ? ᱟᱫᱚ ᱮᱱᱛᱮ ᱠᱚᱠᱚᱭᱟ ᱛᱚᱵᱮ ᱞᱮ ᱜᱚᱲᱚᱣᱟᱭᱟ᱾ ᱟᱫᱚ ᱢᱮᱱᱮᱫ ᱠᱟᱱ ᱠᱚᱠᱚᱭᱮᱫ ᱠᱚᱣᱟ᱾ ᱵᱟᱝ, ᱟᱸᱡᱚᱢ ᱢᱮ, ᱟᱸᱡᱚᱢ ᱢᱮ, ᱞᱟᱹᱴᱩ ᱜᱚ᱾ ᱦᱮᱸ᱾ ᱵᱟᱭ ᱠᱚᱭ ᱯᱮᱭᱟ, ᱱᱚᱰᱮ ᱯᱚᱭᱥᱟ ᱯᱮ ᱡᱚᱢᱟ ᱢᱮ, ᱯᱨᱚᱛᱮᱠ ᱚᱲᱟᱜ ᱯᱤᱪᱷᱮ ᱨᱮ 10 ᱴᱟᱠᱟ ᱯᱮ ᱡᱚᱢᱟ ᱞᱮᱠᱷᱟᱡ ᱵᱟᱝ, ᱟᱯᱮᱭᱟᱜ ᱥᱚᱢᱟᱡᱽ ᱨᱮᱱᱟᱜ ᱵᱤᱠᱟᱥ ᱜᱮ ᱦᱩᱭᱩᱜᱼᱟ᱾ ᱠᱚ ᱢᱮᱱᱫᱟ ᱥᱟᱯᱛᱟᱦᱤᱠ ᱞᱮ ᱡᱚᱢᱟᱭᱟ, ᱚᱱᱟ ᱛᱮᱢᱟ ᱞᱟᱵᱷ ᱞᱮ ᱧᱟᱢ᱾ ᱦᱳᱭ, ᱚᱱᱟ ᱜᱮᱪᱚ᱾ ᱢᱟᱹᱡᱷᱤ ᱵᱟᱵᱟ ᱵᱟᱭ ᱞᱟᱵᱷ ᱧᱟᱢᱟ, ᱟᱯᱮ ᱯᱮ ᱞᱟᱵᱷ ᱯᱮ ᱧᱟᱢᱟ, ᱥᱚᱢᱟᱡᱽ ᱨᱮᱱ ᱦᱚᱲ ᱞᱟᱵᱷ ᱯᱮ ᱧᱟᱢᱟ᱾ ᱪᱮᱫᱟᱜ? ᱱᱤᱭᱟᱹ ᱟᱭᱢᱟ ᱞᱮᱠᱟᱱ ᱡᱟᱭᱜᱟ ᱨᱮ ᱪᱟᱞᱟᱜ ᱠᱟᱱᱟ ᱭᱳᱡᱽᱱᱟ, ᱴᱷᱤᱠ? ᱟᱭᱢᱟ ᱨᱚᱠᱚᱢ ᱵᱩᱫᱷᱤ ᱦᱚᱸ᱾ ᱚᱠᱟ ᱛᱮ ᱫᱟᱹᱲ ᱠᱮᱫᱟ? ᱟᱨ ᱦᱚᱸᱜᱼᱚᱭ ᱧᱮᱞ ᱢᱮ, ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱷᱟᱥᱚᱱᱮ ᱢᱤᱛᱟᱹᱧ ᱠᱟᱱᱟ᱾ ᱩᱱᱟᱹᱜ ᱢᱚᱡᱽ ᱥᱚᱢᱟᱡᱽ ᱨᱮ ᱠᱟᱛᱷᱟᱧ ᱨᱚᱲ ᱮᱫᱟ, ᱱᱩᱭ ᱵᱷᱟᱥᱚᱱᱮ ᱢᱤᱛᱟᱹᱧ ᱠᱟᱱᱟ᱾ ᱪᱮᱫ ᱮᱢ ᱧᱩ ᱠᱟᱫᱟ ᱜᱚᱢᱠᱮ? ᱵᱟᱹᱧ ᱧᱩ᱾ ᱧᱩ ᱠᱟᱫᱟᱭ᱾ ᱪᱮᱫᱟᱜ ᱚᱱᱠᱟ ᱥᱚᱢᱟᱡᱽᱫᱟᱨᱤ ᱦᱚᱲ ᱛᱟᱦᱮᱱ ᱠᱷᱟᱱ ᱩᱱᱤ ᱫᱚ ᱚᱱᱠᱟ ᱵᱟᱭ ᱟᱹᱰᱤᱢ ᱵᱷᱟᱥᱚᱱ ᱫᱟ᱾ ᱟᱢ ᱦᱚᱲ ᱠᱟᱱᱟᱢ, ᱢᱟᱹᱡᱷᱤ ᱛᱷᱟᱱ ᱨᱮ ᱪᱮᱫ ᱟᱭᱳ ᱦᱚᱲ ᱪᱮᱫᱟᱜ ᱫᱟᱹᱲ ᱠᱮᱫ ᱢᱮᱭᱟ? ᱚᱱᱟ ᱫᱚ ᱪᱮᱫ ᱟᱢ ᱯᱟᱹᱣᱨᱟᱹᱢ ᱧᱩᱭᱮᱫᱟ ᱞᱟᱹᱲᱤᱭᱚᱴ? ᱦᱮᱸ? ᱟᱭᱳ, ᱦᱟᱯᱮ, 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 ᱪᱮᱫᱟᱜ ᱫᱟᱹᱲ ᱠᱮᱫ ᱛᱟᱢᱟ? ᱟᱪᱪᱷᱟ, ᱯᱟᱹᱣᱨᱟᱹᱢ ᱧᱩᱭᱮᱫᱟᱢ? ᱪᱮᱫᱟᱜ ᱯᱟᱹᱣᱨᱟᱹᱢ ᱧᱩᱭᱮᱫᱟ? ᱟᱢ ᱯᱟᱹᱣᱨᱟᱹᱢ ᱧᱩᱭᱮᱫ ᱠᱟᱱᱛᱮ ᱫᱟᱹᱲ ᱫᱟ᱾ ᱟᱵᱚ ᱦᱚᱲ ᱨᱮ ᱦᱮᱡ ᱮᱱᱟ ᱠᱚᱢᱡᱳᱨᱤ ᱠᱟᱱᱟ᱾ ᱦᱮᱸ, ᱟᱵᱚ ᱯᱟᱹᱣᱨᱟᱹ ᱦᱟᱺᱰᱤ ᱵᱚᱱ ᱧᱩᱭᱟ ᱟᱨ ᱟᱭᱳ ᱦᱚᱲ ᱫᱚ ᱰᱷᱤᱞᱟᱹ ᱠᱚ ᱜᱤᱰᱤ ᱠᱟᱠᱚᱣᱟ, ᱫᱟᱹᱲ ᱞᱮᱠᱷᱟᱱ ᱪᱤᱠᱟᱹᱭᱟ? ᱟᱭᱳ ᱦᱚᱲ ᱫᱟᱹᱲ ᱠᱮᱫ ᱛᱤᱧᱟᱹ᱾ ᱟᱫᱚ ᱟᱵᱚ ᱞᱮᱠᱟᱱ ᱞᱚᱲᱤᱭᱟᱹ ᱫᱚ ᱚᱠᱚᱭ ᱠᱟᱱᱟ ᱠᱚ? ᱟᱨ ᱱᱟᱛᱮ ᱨᱮᱠᱚ ᱛᱟᱦᱮᱸ ᱠᱟᱱᱟ ᱠᱩᱪ ᱵᱟᱵᱟ ᱛᱟᱠᱚ, ᱩᱱᱠᱩ ᱦᱚᱸ ᱵᱟᱹᱧ ᱧᱮᱞᱮᱫ ᱠᱚᱣᱟ᱾ ᱟᱨ ᱩᱱᱟᱹᱜ ᱵᱟᱹᱲᱦᱤᱭᱟᱹ ᱟᱛᱳ ᱠᱟᱱᱟ, ᱟᱛᱳ ᱠᱟᱱᱟ ᱵᱚᱱ ᱪᱮᱫᱟᱜ? ᱟᱯᱮ ᱱᱟᱥᱮ ᱱᱚᱰᱮ ᱡᱚᱢᱟᱣ ᱠᱟᱱᱟ ᱯᱮ, ᱜᱚᱜᱚ ᱵᱟᱵᱟ, ᱵᱚᱭᱦᱟ ᱢᱤᱥᱤ ᱠᱚ, ᱟᱯᱮ ᱱᱟᱥᱮ ᱜᱩᱱᱟᱹᱱᱚᱜ ᱯᱮ, ᱟᱛᱳ ᱠᱟᱱᱟ ᱵᱚᱱ ᱪᱮᱫᱟᱜ? ᱪᱮᱫᱟᱜ ᱵᱚᱱ ᱟᱛᱳᱜ ᱠᱟᱱᱟ? ᱵᱚᱞᱮ ᱱᱤᱭᱟᱹ ᱥᱟᱶ ᱦᱚᱸ ᱟᱛᱳᱜ ᱠᱟᱱᱟ, ᱚᱲᱟᱜᱚᱜ ᱠᱟᱱᱟ, ᱱᱤᱭᱟᱹ ᱥᱟᱶ ᱦᱚᱸ ᱚᱲᱟᱜᱚᱜ ᱠᱟᱱᱟ, ᱛᱟᱞᱟᱨᱮ ᱢᱟᱹᱡᱷᱤ ᱛᱷᱟᱱ ᱛᱟᱦᱮᱱ ᱠᱟᱱ ᱛᱟᱵᱚᱱᱟ᱾ ᱪᱮᱫᱟᱜ? ᱪᱮᱫ ᱞᱟᱹᱜᱤᱫ ᱵᱚᱱ ᱢᱟᱹᱡᱷᱤ ᱛᱷᱟᱱ ᱵᱚᱱ ᱫᱚᱦᱚᱭᱮᱫᱟ? ᱟᱵᱚᱣᱟᱜ ᱡᱚ ᱮᱠᱛᱟ, ᱢᱤᱫ ᱡᱩᱴ ᱟᱵᱚ ᱦᱳᱱᱟ ᱪᱟᱦᱤᱭᱮ, ᱚᱱᱟ ᱞᱟᱹᱜᱤᱫ ᱵᱚᱱ ᱟᱵᱚ ᱜᱚᱲᱚ ᱜᱚᱯᱚᱲᱚ ᱦᱩᱭᱩᱜ ᱛᱟᱵᱚᱱ ᱥᱚᱢᱟᱡᱽ ᱨᱮ᱾ ᱤᱥᱤᱞᱤᱭᱮ ᱟᱵᱚ ᱢᱟᱹᱡᱷᱤ ᱛᱷᱟᱱ ᱵᱚᱱ ᱨᱟᱠᱟᱵ ᱮᱫᱟ, ᱟᱨ ᱱᱤᱭᱟᱹ ᱠᱷᱚᱡ ᱜᱮ ᱟᱵᱚ ᱟᱜᱮ ᱵᱚᱱ ᱵᱟᱲᱦᱟᱜᱼᱟ᱾ ᱟᱨ ᱧᱮᱞ ᱠᱮᱫᱟ ᱯᱮ ᱱᱚᱰᱮᱱᱟᱜ ᱥᱛᱷᱤᱛᱤ, ᱟᱭᱢᱟ ᱞᱮᱠᱟᱱ ᱦᱚᱲ ᱪᱮᱫ ᱠᱚ ᱟᱭᱢᱟ ᱞᱮᱠᱟᱱ ᱠᱚ ᱢᱮᱱ ᱠᱮᱫᱟ, ᱠᱩᱪ ᱠᱚ ᱥᱟᱯᱳᱨᱴᱟᱭ ᱦᱚᱸ ᱠᱚ ᱥᱟᱯᱳᱨᱴᱟᱭ ᱠᱟᱱᱟ, ᱠᱩᱪ ᱮᱱᱛᱮᱫ ᱢᱟᱹᱡᱷᱤ ᱵᱟᱵᱟ ᱦᱚᱸ ᱪᱮᱫ ᱮ ᱪᱮᱠᱟᱭᱟ? ᱱᱩᱭ ᱢᱟᱭ ᱢᱮᱱ ᱜᱮ ᱵᱟᱲᱟᱭᱟ ᱟᱛᱳ ᱦᱚᱲ ᱠᱚ᱾ ᱩᱱᱤ ᱢᱟᱭ ᱪᱮᱠᱟ ᱠᱮᱫ, ᱠᱩᱪ ᱢᱟᱭ ᱨᱟᱠᱟᱵ ᱠᱮᱫ, ᱟᱜᱟᱨ ᱱᱤᱛ ᱟᱯᱮ ᱥᱟᱯᱳᱨᱴᱟᱭ ᱠᱷᱟᱡ ᱵᱟᱝ, ᱟᱨᱦᱚᱸ ᱡᱟᱦᱟᱸ ᱠᱚ ᱪᱮᱠᱟ ᱫᱟᱲᱮᱭᱟᱜᱼᱟ᱾ ᱟᱪᱪᱷᱟ, ᱢᱤᱫᱴᱮᱡ ᱩᱫᱽᱫᱮᱥ ᱤᱧ ᱠᱚᱭ ᱡᱚᱝ ᱠᱟᱱ ᱛᱟᱦᱮᱸᱜᱼᱟ᱾ ᱦᱮᱸ᱾ ᱟᱯᱮ ᱠᱚ ᱪᱮᱫ ᱩᱫᱽᱫᱮᱥ ᱛᱮᱯᱮ ᱥᱮᱴᱮᱨ ᱟᱠᱟᱱᱟ? ᱤᱧ ᱫᱚ ᱥᱟᱢᱟᱡᱤᱠ ᱯᱚᱛᱨᱚᱠᱟᱨ ᱠᱟᱹᱱᱟᱹᱧ᱾ ᱤᱧ ᱫᱚ ᱥᱚᱢᱟᱡᱽ ᱨᱮ ᱪᱮᱫ ᱞᱮᱠᱟ ᱱᱤᱛᱚᱜ ᱤᱧ ᱨᱚᱲ ᱠᱮᱫᱟ, ᱤᱧ ᱫᱚ ᱱᱤᱭᱟᱹ ᱨᱚᱲ ᱨᱮᱱᱟᱜ ᱢᱚᱠᱥᱚᱫ ᱱᱤᱭᱟᱹ ᱠᱟᱱ ᱛᱤᱧᱟᱹ, ᱵᱚᱞᱮ ᱟᱛᱳ ᱦᱚᱲ ᱨᱮ ᱱᱟᱥᱮ ᱡᱟᱜᱟᱣ᱾ ᱦᱟᱠᱤᱠᱚᱛ ᱵᱟᱛ ᱠᱟᱱ ᱛᱟᱵᱚ ᱜᱮ, ᱡᱮ ᱟᱵᱚ ᱡᱮ ᱮᱛᱱᱟ ᱫᱤᱱ ᱠᱷᱚᱱ ᱩᱱᱟᱹᱜ ᱰᱷᱮᱨ ᱯᱚᱭᱥᱟ ᱵᱚᱱ ᱠᱷᱚᱨᱚᱪ ᱜᱤᱰᱤ ᱠᱟᱜ ᱠᱟᱱ ᱦᱟᱺᱰᱤ ᱯᱟᱹᱣᱨᱟᱹ ᱨᱮ, ᱡᱩᱫᱤ ᱢᱟᱹᱡᱷᱤ ᱵᱟᱵᱟ ᱴᱷᱮᱡ ᱵᱚᱱ ᱡᱚᱢᱟ ᱞᱮᱠᱷᱟᱱ ᱛᱷᱚᱲᱟ ᱛᱷᱩᱲᱤ ᱜᱮ, ᱟᱫᱷᱟ ᱫᱚ ᱟᱪᱪᱷᱟ ᱡᱟᱦᱟᱸ ᱞᱮᱠᱟᱭ ᱜᱮᱭᱟᱢ, ᱟᱫᱷᱟ ᱱᱚᱛᱮᱢ ᱡᱟᱦᱟᱸ ᱞᱮᱠᱟ ᱫᱚ ᱵᱟᱝ, ᱡᱟᱦᱟᱸ ᱡᱚᱛᱚ ᱦᱚᱲᱟᱜ ᱯᱚᱭᱥᱟ ᱠᱟᱱᱟ᱾ ᱵᱟᱝ, ᱵᱟᱝ, ᱡᱚᱛᱚ ᱦᱚᱲᱟᱜ ᱫᱚ ᱵᱟᱝ, ᱟᱯᱱᱟᱨ ᱨᱮᱭᱟᱜ ᱪᱷᱟᱢᱛᱟ ᱫᱚᱦᱚᱭᱮᱫᱟ᱾ ᱟᱯᱱᱟ ᱦᱤᱨᱫᱚᱭ ᱨᱮᱭᱟᱜ ᱪᱷᱟᱢᱛᱟ ᱫᱚᱦᱚᱭᱮᱫᱟ᱾ ᱵᱚᱞᱮ 10 ᱴᱟᱠᱟ ᱤᱧ ᱱᱚᱛᱮᱧ ᱫᱚᱦᱚ ᱠᱮᱫᱟ, ᱟᱨ 10 ᱴᱟᱠᱟ ᱫᱚ ᱵᱟᱵᱟ ᱴᱷᱮᱡ ᱠᱷᱚᱱ ᱟᱥᱤᱨᱵᱟᱫᱽ ᱛᱮ, ᱟᱪᱪᱷᱟ, ᱤᱧ ᱧᱩᱧᱩ ᱦᱚᱲ ᱠᱟᱱ ᱠᱷᱟᱡ ᱫᱚᱧ ᱧᱩ ᱠᱤᱫᱟᱹᱧ᱾ ᱵᱟᱝ ᱱᱟᱯᱟᱭ ᱜᱮᱭᱟ? ᱦᱮᱸ᱾ ᱟᱫᱚ ᱦᱮᱸ, ᱤᱱᱟᱹ ᱠᱟᱛᱷᱟ ᱠᱟᱱᱟ᱾ ᱤᱧ ᱫᱚ ᱡᱟᱦᱟᱸ ᱞᱮᱠᱟᱛᱮ ᱟᱯᱮ ᱯᱮ ᱧᱮᱧᱮᱞ ᱠᱟᱱᱟ, ᱡᱚ ᱤᱧ ᱫᱚ ᱥᱚᱢᱟᱡᱽ ᱨᱮᱱ ᱡᱟᱜᱽᱨᱩᱠᱛᱟ ᱞᱮᱠᱟᱛᱤᱧ ᱫᱟᱬᱟᱱ ᱠᱟᱱᱟ᱾ ᱟᱨ ᱡᱟᱜᱽᱨᱩᱠᱛᱟ ᱤᱧ ᱫᱚᱧ ᱤᱥᱞᱤᱭᱮ ᱢᱟᱹᱡᱷᱤ ᱛᱷᱟᱱ ᱤᱧ ᱩᱫᱩᱜ ᱟᱯᱮ ᱠᱟᱱᱟ, ᱢᱟᱹᱡᱷᱤ ᱛᱷᱟᱱ ᱠᱷᱚᱡ ᱜᱮ ᱟᱵᱚᱣᱟᱜ ᱵᱤᱠᱟᱥ ᱦᱩᱭᱩᱜ ᱠᱟᱱᱟ᱾ ᱟᱫᱚ ᱤᱥᱞᱤᱭᱮ ᱤᱧ ᱫᱚ ᱢᱟᱹᱡᱷᱤ ᱛᱷᱟᱱ ᱤᱧ ᱩᱫᱩᱜ ᱟᱯᱮᱭᱟ᱾ ᱡᱚ ᱠᱮᱢᱮᱨᱟ ᱱᱟᱥᱮ ᱩᱫᱩᱜ ᱟᱠᱚ ᱢᱟᱹᱡᱷᱤ ᱛᱷᱟᱱ ᱨᱮᱱᱟᱜ ᱥᱛᱷᱤᱛᱤ ᱪᱮᱫ ᱞᱮᱠᱟᱱᱟᱜ ᱢᱮᱱᱟᱜᱼᱟ᱾ ᱟᱨ ᱧᱮᱞ ᱛᱟᱵᱚᱱ ᱯᱮ, ᱟᱨ ᱧᱮᱞ ᱛᱟᱵᱚᱱ ᱯᱮ, ᱮᱱᱦᱚᱸ ᱢᱟᱹᱡᱷᱤ ᱵᱟᱵᱟ ᱵᱟᱲᱦᱤᱭᱟᱹ ᱡᱚᱛᱚᱱᱮ ᱫᱚᱦᱚ ᱠᱟᱫᱟ, ᱟᱹᱰᱤ ᱱᱟᱯᱟᱭ ᱛᱮ᱾ ᱟᱨ ᱱᱤᱭᱟᱹ ᱫᱚ ᱢᱟᱹᱡᱷᱤ ᱵᱟᱵᱟ ᱢᱚᱛᱚᱡ ᱜᱮᱭ ᱵᱮᱱᱟᱣ ᱠᱟᱫᱟ᱾ ᱟᱹᱰᱤ ᱨᱟᱹᱥᱠᱟᱹ ᱠᱟᱛᱷᱟ ᱡᱮ ᱵᱚᱞᱮ ᱩᱱᱟᱹᱜ ᱢᱟᱹᱡᱷᱤ ᱵᱟᱵᱟ ᱠᱩᱨᱩᱢᱩᱴᱩ ᱠᱟᱛᱮ ᱮᱱᱦᱚᱸ ᱵᱚᱞᱮ ᱩᱱᱟᱹᱜ ᱜᱟᱱᱮ ᱪᱮᱠᱟᱣ ᱠᱟᱫᱟ᱾ ᱵᱟᱠᱷᱟᱡ ᱟᱨ ᱠᱚ ᱡᱟᱭᱜᱟ ᱨᱮᱢᱟ ᱥᱮᱛᱟ ᱯᱩᱥᱤ ᱢᱮᱨᱚᱢ ᱵᱷᱤᱰᱤ ᱤᱡ ᱟᱰᱚᱣᱟᱜ ᱠᱟᱱᱟ ᱠᱚ᱾ ᱟᱨ ᱪᱤᱠᱟᱛᱮ ᱱᱩᱠᱩ ᱦᱚᱲ ᱵᱟᱠᱚ ᱜᱚᱲᱚ ᱠᱟᱱᱟ ᱮᱱᱛᱮ ᱚᱠᱚᱭ ᱵᱟᱲᱟᱭ᱾ ᱢᱟ ᱛᱚᱵᱮ ᱱᱤᱭᱟᱹ ANH news channel ᱠᱷᱚᱡ ᱡᱟᱦᱟᱱᱟᱜ ᱤᱧ ᱨᱚᱲ ᱜᱟᱹᱞᱛᱤ ᱠᱮᱫ ᱠᱷᱟᱡ ᱟᱨ ᱱᱤᱭᱟᱹ ᱤᱧᱟᱹᱜ ᱠᱟᱛᱷᱟ ᱨᱮ ᱯᱮ ᱵᱩᱡᱷᱟᱹᱣ ᱠᱮᱫ ᱠᱷᱟᱡ, ᱛᱚ ᱟᱜᱮ ᱦᱚᱸ ᱟᱯᱮ ᱦᱚᱸ ᱠᱟᱹᱢᱤ ᱯᱮ, ᱟᱨ ᱵᱟᱯᱮ ᱠᱟᱹᱢᱤ ᱠᱷᱟᱡ ᱤᱧ ᱢᱮᱱᱟᱜ ᱜᱤᱧ ᱨᱮᱞ ᱵᱮᱱᱟᱣ ᱛᱟᱯᱮ ᱜᱮ᱾ ᱢᱟ ᱛᱚᱵᱮ ANH news Santhal ᱛᱚᱨᱚᱯ ᱠᱷᱚᱡ ᱥᱟᱹᱜᱩᱱ ᱡᱚᱦᱟᱨ᱾